ᱡᱚᱛᱚ ᱠᱚᱜᱮ ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱟᱠᱟᱱᱟ᱾ ᱛᱚᱵᱮ ᱛᱮᱦᱮᱧ ᱫᱚ ᱟᱵᱚ ᱥᱟᱱᱛᱟᱲ ᱤᱫᱤ ᱠᱟᱛᱮ ᱵᱚᱱ ᱠᱟᱛᱷᱟᱜᱼᱟ᱾ ᱛᱚ ᱱᱚᱣᱟ ᱨᱮ ᱟᱹᱰᱤ ᱜᱚᱴᱟᱝ ᱠᱟᱛᱷᱟ ᱨᱮᱱᱟᱜ ᱠᱟᱛᱷᱟ᱾ ᱥᱟᱹᱨᱤᱜᱮ ᱟᱵᱚ ᱢᱟᱱᱮ ᱥᱟᱱᱛᱟᱲ ᱦᱚᱲ ᱠᱚᱥᱮ ᱱᱚᱝᱠᱟ ᱥᱟᱶᱛᱟ ᱨᱮᱭᱟᱜ ᱠᱟᱛᱷᱟ ᱠᱚ ᱩᱭᱦᱟᱹᱨ ᱵᱟᱲᱟ ᱞᱮᱠᱷᱟᱱ ᱥᱟᱹᱨᱤᱜᱮ ᱟᱹᱰᱤᱜᱮ ᱢᱟᱱᱮ ᱢᱚᱱᱮ ᱡᱤᱣᱤ ᱨᱮ ᱠᱚᱥᱴᱚ ᱵᱩᱡᱷᱟᱹᱜᱼᱟ᱾ ᱪᱮᱫᱟᱜ? ᱢᱟᱱᱮ ᱟᱵᱚ ᱥᱟᱱᱛᱟᱲ ᱠᱚᱥᱮ ᱚᱠᱟᱨᱮ ᱟᱵᱚ ᱥᱟᱱᱛᱟᱲ ᱥᱟᱱᱛᱟᱲ ᱠᱚ ᱛᱟᱯᱟᱢ ᱠᱟᱱᱟ ᱠᱚ, ᱟᱨ ᱚᱠᱟ ᱨᱮᱫᱚ ᱵᱚᱸᱜᱟ ᱵᱩᱨᱩ ᱠᱷᱟᱹᱛᱤᱨ ᱠᱚ ᱨᱮᱯᱮᱡ ᱠᱟᱱᱟ ᱠᱚ, ᱟᱨ ᱚᱠᱟ ᱨᱮᱫᱚ ᱥᱚᱝᱵᱤᱫᱷᱟᱱ ᱤᱫᱤ ᱠᱟᱛᱮ ᱠᱚ ᱨᱮᱯᱮᱡ ᱠᱟᱱᱟ ᱠᱚ, ᱟᱨ ᱚᱠᱟ ᱨᱮᱫᱚ ᱟᱵᱚ ᱜᱮᱵᱚᱱ ᱨᱮᱡ ᱦᱚᱪᱚᱜ ᱠᱟᱱᱟ᱾ ᱥᱟᱹᱨᱤᱜᱮ ᱱᱚᱣᱟ ᱠᱟᱛᱷᱟ ᱠᱚ ᱩᱭᱦᱟᱹᱨ ᱞᱮᱠᱷᱟᱱ ᱟᱹᱰᱤ ᱠᱚᱥᱴᱚ ᱵᱩᱡᱷᱟᱹᱜᱼᱟ᱾ ᱛᱚ ᱧᱮᱞᱟᱵᱚᱱ, ᱢᱟᱹᱡᱷᱤ ᱢᱚᱦᱚᱞ ᱛᱟᱦᱮᱱ ᱛᱩᱞᱩᱡ ᱚᱸᱰᱮ ᱥᱮᱸᱜᱮᱞ ᱚᱵᱷᱤᱡᱟᱱᱮ ᱵᱮᱱᱟᱣ ᱠᱮᱜᱼᱟ, ᱟᱨ ᱢᱤᱫᱴᱟᱝ ᱥᱚᱝᱜᱚᱴᱷᱚᱱ ᱠᱚ ᱵᱮᱱᱟᱣ ᱠᱮᱜᱼᱟ᱾ ᱛᱚ ᱚᱸᱰᱮ ᱦᱟᱹᱱᱤᱭᱟᱜ ᱩᱭᱦᱟᱹᱨ ᱫᱷᱟᱨᱟ ᱚᱵᱚᱥᱥᱚ ᱴᱷᱤᱠ ᱜᱮᱠᱚ ᱠᱟᱹᱢᱤ ᱠᱟᱱᱟ ᱠᱚ, ᱥᱟᱶᱛᱟ ᱨᱮ ᱱᱩᱠᱩ ᱦᱚᱲ ᱠᱚ ᱦᱟᱹᱨ ᱥᱟᱢᱴᱟᱣᱮᱫ ᱠᱚᱜᱮᱭᱟ ᱠᱚ, ᱵᱩᱫᱩ ᱩᱯᱚᱨ ᱠᱚ ᱛᱤᱸᱜᱩᱱ ᱠᱟᱱ ᱜᱮᱭᱟ ᱠᱚ, ᱚᱱᱟ ᱠᱚᱫᱚ ᱢᱟᱱᱮ ᱵᱮᱥᱟᱜ ᱠᱟᱛᱷᱟ ᱠᱟᱱ ᱜᱮᱭᱟ᱾ ᱮᱱᱛᱮ ᱨᱮᱦᱚᱸ ᱜᱮ ᱡᱮᱦᱮᱛᱩ ᱟᱵᱚ ᱥᱟᱱᱛᱟᱲ ᱥᱟᱶᱛᱟ ᱨᱮ ᱢᱤᱫᱴᱟᱝ ᱟᱹᱨᱤ ᱢᱮᱱᱟᱜ ᱛᱟᱵᱚᱱᱟ, ᱚᱱᱟ ᱤᱫᱤ ᱠᱟᱛᱮ ᱛᱟᱲᱟᱢ ᱞᱮᱠᱷᱟᱱ ᱟᱹᱰᱤ ᱵᱷᱟᱹᱜᱤ ᱦᱩᱭᱩᱜᱼᱟ᱾ ᱟᱨ ᱢᱤᱫᱴᱤᱡ ᱦᱩᱭᱮᱱ ᱛᱟᱵᱚᱱᱟ ᱟᱵᱚ ᱥᱚᱝᱵᱤᱫᱷᱟᱱ ᱤᱫᱤ ᱠᱟᱛᱮ᱾ ᱥᱚᱝᱵᱤᱫᱷᱟᱱ ᱤᱫᱤ ᱠᱟᱛᱮ ᱱᱚᱝᱠᱟ ᱟᱨᱴᱤᱠᱟᱞ 13 ᱠᱚᱨᱮ ᱟᱹᱰᱤ ᱵᱷᱟᱹᱜᱤ ᱵᱷᱟᱹᱜᱤ ᱠᱟᱛᱷᱟᱭ ᱞᱟᱹᱭ ᱟᱠᱟᱫᱼᱟ᱾ ᱚᱱᱟ ᱤᱫᱤ ᱠᱟᱛᱮ ᱢᱟᱹᱡᱷᱤ ᱢᱚᱦᱚᱞ ᱵᱟ ᱢᱟᱱᱮ ᱯᱚᱨᱚᱢᱯᱚᱨᱟ ᱨᱩᱲᱤ ᱯᱨᱚᱛᱷᱟ ᱤᱫᱤ ᱠᱟᱛᱮ ᱟᱹᱰᱤ ᱪᱮᱦᱨᱟ ᱠᱟᱛᱷᱟ ᱦᱚᱸᱭ ᱞᱟᱹᱭ ᱟᱠᱟᱫᱼᱟ᱾ ᱚᱱᱟᱛᱮ ᱟᱵᱚ ᱢᱟᱹᱡᱷᱤ ᱢᱚᱦᱚᱞ ᱵᱚᱱ ᱪᱟᱞᱟᱣ ᱞᱮᱱᱠᱷᱟᱱ ᱟᱹᱰᱤ ᱵᱷᱟᱹᱜᱤ ᱦᱩᱭᱩᱜᱼᱟ᱾ ᱚᱱᱟ ᱵᱟᱵᱚᱱ ᱠᱩᱥᱤᱭᱟᱜ ᱞᱮᱠᱟ ᱟᱨᱦᱚᱸ ᱯᱮᱥᱟ ᱛᱮᱵᱚᱱ ᱪᱟᱞᱟᱜ ᱠᱟᱱᱟ᱾ ᱴᱷᱤᱠ ᱜᱮᱭᱟ, ᱥᱚᱝᱵᱤᱫᱷᱟᱱ ᱤᱫᱤ ᱠᱟᱛᱮ ᱵᱟᱱᱟᱨ ᱛᱮᱜᱮ ᱵᱟᱧᱪᱟᱣ ᱦᱩᱭᱩᱜ ᱠᱟᱱ ᱜᱮᱭᱟ, ᱚᱠᱟ ᱛᱮᱦᱚᱸ ᱵᱟᱧᱪᱟᱣ ᱫᱚ ᱵᱟᱝ ᱠᱟᱱᱟ ᱢᱮᱱᱛᱮ ᱵᱟᱹᱧ ᱢᱮᱱᱮᱫᱼᱟ, ᱵᱟᱱᱟ ᱦᱚᱲ ᱛᱮᱜᱮ ᱵᱟᱧᱪᱟᱜ ᱠᱟᱱᱟ᱾ ᱡᱩᱢᱤᱫ ᱚᱠᱟᱨᱮ ᱛᱟᱦᱮᱱᱟ ᱚᱸᱰᱮ ᱡᱚᱛᱚ ᱦᱚᱲ ᱛᱮᱜᱮ ᱵᱟᱧᱪᱟᱣ ᱦᱩᱭ ᱫᱟᱲᱮᱭᱟᱜ ᱜᱮᱭᱟ᱾ ᱮᱱᱛᱮ ᱨᱮᱦᱚᱸ ᱱᱚᱣᱟ ᱠᱚ ᱠᱟᱛᱷᱟ ᱡᱮᱛᱮ ᱵᱮᱲᱮ ᱚᱠᱚᱭ ᱯᱟᱲᱦᱟᱣ ᱟᱠᱟᱱ ᱦᱚᱲ ᱠᱚᱦᱚᱸ ᱡᱩᱫᱤ ᱵᱟᱠᱚ ᱵᱩᱡᱷᱟᱹᱣ ᱫᱟᱲᱮᱭᱟᱜ ᱠᱟᱱᱟ, ᱟᱵᱚ ᱪᱮᱫ ᱵᱚᱱ ᱢᱮᱱᱟ? ᱟᱵᱚ ᱢᱟ ᱦᱩᱰᱤᱧ ᱦᱩᱰᱤᱧ ᱦᱚᱲ ᱠᱚ᱾ ᱛᱟᱯᱚᱨᱮ ᱱᱩᱠᱩ ᱟᱵᱚ ᱥᱟᱶᱛᱟ ᱨᱮᱱᱟᱜ ᱵᱚᱸᱜᱟ ᱵᱩᱨᱩ, ᱵᱚᱸᱜᱟ ᱵᱩᱨᱩ ᱤᱫᱤ ᱠᱟᱛᱮᱫ ᱚᱠᱚᱭ ᱫᱚᱠᱚ ᱢᱮᱱᱟ ᱡᱚᱡᱚᱢ ᱥᱮᱫ ᱛᱮᱠᱚ ᱵᱚᱸᱜᱟᱜᱼᱟ, ᱚᱠᱚᱭ ᱫᱚᱠᱚ ᱢᱮᱱᱟ ᱞᱮᱸᱜᱟ ᱥᱮᱫ ᱛᱮᱠᱚ ᱵᱚᱸᱜᱟᱜᱼᱟ, ᱚᱠᱚᱭ ᱵᱚᱸᱜᱟ ᱫᱚ ᱞᱮᱸᱜᱟ ᱫᱷᱟᱨᱮ ᱛᱟᱦᱮᱱᱟ, ᱚᱠᱚᱭ ᱵᱚᱸᱜᱟ ᱫᱚ ᱡᱚᱡᱚᱢ ᱥᱮᱫ ᱨᱮ ᱛᱟᱦᱮᱱᱟ᱾ ᱱᱚᱣᱟ ᱠᱟᱛᱷᱟ ᱤᱫᱤ ᱠᱟᱛᱮ ᱦᱚᱸ ᱟᱹᱰᱤ ᱜᱟᱱ ᱨᱟᱯᱟᱪᱟᱜ ᱪᱟᱹᱞᱩ ᱟᱠᱟᱱᱟ᱾ ᱥᱟᱹᱨᱤᱜᱮ ᱟᱵᱚ ᱛᱚ ᱚᱠᱟ ᱥᱛᱷᱟᱱ ᱨᱮᱵᱚᱱ ᱥᱮᱴᱮᱨ ᱟᱠᱟᱱᱟ, ᱥᱮ ᱟᱵᱚ ᱟᱵᱚ ᱨᱮᱯᱮᱡ ᱛᱮᱜᱮ ᱫᱤᱱ ᱵᱚᱱ ᱠᱷᱟᱸᱰᱟᱣᱟ, ᱚᱱᱟ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱫᱷᱚᱨᱚᱢ ᱤᱫᱤ ᱠᱟᱛᱮ ᱨᱮᱦᱚᱸ ᱜᱮ ᱧᱮᱞᱟᱵᱚᱱ, ᱟᱵᱚ ᱚᱠᱚᱭ ᱫᱚᱠᱚ ᱢᱮᱱᱮᱜᱼᱟ ᱥᱟᱨᱱᱟ ᱫᱷᱚᱨᱚᱢ ᱟᱨ ᱚᱠᱚᱭ ᱫᱚᱠᱚ ᱢᱮᱱᱮᱜᱼᱟ ᱥᱟᱹᱨᱤ ᱫᱷᱚᱨᱚᱢ᱾ ᱥᱟᱱᱛᱟᱲ ᱢᱟ ᱥᱟᱱᱛᱟᱲ ᱜᱮ, ᱢᱤᱫᱴᱟᱝ ᱡᱟᱹᱛᱤ ᱨᱮᱱ ᱦᱚᱲ ᱠᱟᱱ ᱜᱮᱭᱟᱵᱚᱱ, ᱢᱤᱫ ᱯᱤᱞᱪᱩ ᱜᱟᱬᱟ ᱦᱚᱯᱚᱱ ᱠᱟᱱ ᱜᱮᱭᱟᱵᱚᱱ᱾ ᱮᱱᱛᱮ ᱨᱮᱦᱚᱸ ᱜᱮ ᱱᱚᱜᱼᱚ ᱱᱚᱝᱠᱟ ᱨᱮᱯᱮᱡ ᱪᱟᱹᱞᱩ ᱟᱠᱟᱱᱟ᱾ ᱥᱟᱹᱨᱤᱜᱮ ᱱᱚᱣᱟ ᱠᱟᱛᱷᱟ ᱠᱚ ᱟᱯᱮ ᱡᱩᱫᱤ ᱢᱤᱫᱴᱮᱡ ᱢᱚᱱᱮ ᱠᱟᱛᱷᱟ ᱛᱮᱯᱮ ᱩᱭᱦᱟᱹᱨᱟᱯᱮ, ᱛᱤᱱᱟᱹᱜ ᱠᱚᱥᱴᱚ ᱵᱩᱡᱷᱟᱹᱜᱼᱟ ᱥᱮ ᱵᱟᱝ ᱥᱮ? ᱢᱟᱹᱡᱷᱤ ᱟᱹᱨᱤ ᱛᱟᱲᱟᱢ ᱠᱟᱛᱮ ᱨᱮᱦᱚᱸ ᱜᱮ ᱡᱮᱛᱮ ᱵᱮᱲᱮ ᱢᱤᱫᱴᱤᱡ ᱠᱚᱲᱟ ᱠᱩᱲᱤ ᱠᱤᱱ ᱟᱱᱟᱱᱤᱭᱮᱜᱼᱟ ᱠᱤᱱ, ᱚᱸᱰᱮ ᱢᱟᱹᱡᱷᱤ ᱢᱟᱹᱡᱷᱤ ᱥᱟᱹᱜᱟᱹᱭ ᱵᱮᱥ ᱵᱟᱝ ᱠᱟᱛᱮᱫ ᱚᱠᱟ ᱴᱚᱞᱟ ᱨᱮᱠᱚ ᱢᱮᱱᱟ, "ᱟᱞᱮ ᱫᱚ ᱱᱩᱱᱟᱹᱜ ᱰᱷᱮᱨ ᱛᱟᱞᱮ ᱧᱟᱢᱟᱞᱮ", ᱟᱨ ᱚᱠᱟ ᱴᱚᱞᱟ ᱫᱚᱠᱚ ᱢᱮᱱᱟ, "ᱟᱞᱮ ᱫᱚ ᱱᱤᱱᱟᱹᱜ ᱰᱷᱮᱨ ᱛᱟᱞᱮ ᱧᱟᱢᱟᱞᱮ᱾" ᱱᱚᱝᱠᱟ ᱦᱚᱸ ᱱᱤᱛᱚᱜ ᱪᱟᱹᱞᱩ ᱟᱠᱟᱱᱟ᱾ ᱚᱠᱚᱭ ᱥᱟᱶᱛᱟ ᱠᱚᱨᱮ ᱯᱮ ᱫᱩᱲᱩᱵ ᱢᱮᱥᱟ ᱟᱠᱟᱱᱟ, ᱡᱷᱚᱛᱚ ᱦᱚᱲ ᱜᱮᱯᱮ ᱵᱟᱰᱟᱭᱟ ᱯᱟᱞᱮᱱ, ᱜᱚᱱᱚᱝ ᱯᱚᱱ ᱞᱮᱠᱷᱟ ᱠᱚᱨᱮ ᱫᱚ ᱚᱠᱟ ᱨᱮᱫᱚ ᱢᱟᱱᱮ ᱯᱩᱭᱥᱟᱹ ᱛᱮᱜᱮ ᱵᱟᱝ ᱦᱩᱭᱩᱜ ᱠᱟᱱᱟ, ᱟᱨ ᱵᱟᱠᱷᱟᱱ ᱚᱠᱟ ᱨᱮᱫᱚ ᱠᱚ ᱟᱨ ᱢᱤᱫᱴᱟᱝ ᱜᱟᱱ ᱠᱚ ᱡᱩᱴᱤᱡᱟᱜ ᱠᱟᱱᱟ ᱠᱚ, ᱟᱨ ᱚᱠᱟ ᱨᱮᱫᱚ ᱵᱟᱠᱚ ᱯᱚᱯᱚᱲᱟᱜ ᱠᱟᱱᱛᱮ ᱢᱟᱱᱮ ᱚᱱᱟ ᱠᱚᱫᱚ ᱠᱚ, ᱚᱱᱟ ᱫᱩᱲᱩᱵ ᱯᱟᱹᱴᱭᱟᱹ ᱨᱮ ᱵᱟᱝ ᱪᱟᱵᱟᱜ ᱛᱮ ᱡᱮᱛᱮ ᱵᱮᱲᱮ ᱵᱟᱹᱦᱩ ᱟᱹᱜᱩ ᱦᱩᱭ ᱯᱚᱨᱮ ᱵᱤᱫᱟᱹᱭ ᱵᱟᱹᱣᱲᱟᱹ ᱨᱩᱣᱟᱹᱲ ᱚᱠᱛᱚ ᱠᱚᱨᱮ ᱦᱚᱸᱠᱚ ᱟᱠᱚᱴ ᱠᱟᱠᱚ ᱠᱟᱱᱟ ᱠᱚ᱾ ᱥᱟᱹᱨᱤᱜᱮ ᱢᱤᱫ ᱢᱟᱹᱡᱷᱤ ᱡᱩᱫᱤ ᱢᱤᱫᱴᱟᱝ ᱠᱟᱱᱟ ᱵᱤᱱ, ᱢᱤᱫᱴᱟᱝ ᱟᱹᱨᱤ ᱠᱟᱱᱟ ᱵᱤᱱ, ᱢᱤᱫᱴᱤᱡ ᱥᱟᱱᱛᱟᱲ ᱡᱟᱹᱛᱤ ᱠᱟᱱᱟ ᱵᱤᱱ, ᱮᱱᱠᱷᱟᱱ ᱢᱤᱫᱴᱟᱝ ᱜᱮ ᱛᱟᱹᱵᱤᱱ ᱟᱹᱵᱤᱱᱟᱜ ᱢᱟ᱾ ᱮᱱᱠᱷᱟᱱ ᱪᱮᱫᱟᱜ ᱵᱤᱱ ᱨᱮᱯᱮᱡ ᱠᱟᱱᱟ? ᱢᱤᱫᱴᱤᱡ ᱠᱟᱛᱷᱟ ᱨᱮ ᱵᱩᱡᱷᱟᱹᱣ ᱠᱟᱛᱮᱫ᱾ ᱢᱟ ᱫᱤᱥᱚᱢ ᱦᱚᱲ ᱛᱚᱵᱮ ᱟᱯᱮ ᱜᱮ ᱧᱮᱞ ᱯᱮ, ᱡᱷᱚᱛᱚ ᱦᱚᱲ ᱜᱮᱵᱚᱱ ᱫᱩᱲᱩᱵ ᱟᱠᱟᱱᱟ, ᱡᱷᱚᱛᱚ ᱦᱚᱲ ᱜᱮᱵᱚᱱ ᱧᱮᱞ ᱟᱠᱟᱫᱼᱟ, ᱡᱷᱚᱛᱚ ᱦᱚᱲᱟᱜ ᱵᱟᱯᱞᱟ ᱛᱟᱞᱟ ᱠᱚᱨᱮ ᱜᱮᱵᱚᱱ ᱥᱮᱴᱮᱨ ᱟᱠᱟᱱ ᱜᱮᱭᱟ᱾ ᱚᱱᱟ ᱠᱚᱨᱮ ᱧᱮᱞ ᱞᱮᱠᱷᱟᱱ ᱥᱟᱹᱨᱤᱜᱮ ᱢᱤᱫᱴᱤᱡ ᱢᱚᱱᱮᱛᱮ ᱩᱭᱦᱟᱹᱨ ᱛᱟᱵᱚᱱ ᱯᱮ ᱥᱮ, ᱥᱟᱹᱨᱤᱜᱮ ᱟᱵᱚ ᱢᱟ ᱢᱤᱫᱴᱤᱡ ᱡᱟᱹᱛᱤ ᱦᱚᱲ ᱠᱟᱱᱟ ᱵᱚᱱ, ᱢᱤᱫᱴᱤᱡ ᱢᱟᱭᱟᱢ ᱨᱮᱱ ᱦᱚᱲ ᱠᱟᱱᱟ ᱵᱚᱱ, ᱮᱱᱛᱮ ᱨᱮᱦᱚᱸ ᱱᱚᱝᱠᱟ ᱨᱮᱯᱮᱡ ᱛᱟᱯᱟᱢ ᱠᱷᱟᱹᱯᱟᱹᱨᱤ ᱪᱮᱫᱟᱜ ᱦᱩᱭᱩᱜ ᱠᱟᱱᱟ? ᱟᱨ ᱚᱞ ᱯᱟᱲᱦᱟᱣ ᱟᱠᱟᱱ ᱦᱚᱲ ᱠᱚᱦᱚᱸ ᱩᱱᱠᱩ ᱟᱠᱚ ᱢᱟᱱᱮ ᱱᱤᱛᱚᱜᱟᱜ ᱥᱮᱫᱟᱭᱟᱜ ᱞᱟᱭᱼᱞᱟᱠᱪᱟᱨ ᱵᱟᱹᱜᱤ ᱠᱟᱛᱮᱫ ᱱᱩᱠᱩ ᱚᱠᱚᱭ ᱚᱞ ᱟᱠᱟᱱ, ᱯᱟᱲᱦᱟᱣ ᱟᱠᱟᱱ, ᱵᱩᱡᱷᱟᱹᱣ ᱟᱠᱟᱱ ᱦᱚᱲ ᱠᱚᱦᱚᱸ ᱱᱤᱛᱚᱜ ᱢᱟᱱᱮ ᱟᱵᱚ ᱥᱟᱱᱛᱟᱲ ᱡᱟᱹᱛᱤ ᱵᱟᱠᱚ ᱠᱩᱥᱤᱭᱟᱜ ᱠᱟᱱᱟ᱾ ᱩᱱᱠᱩ ᱚᱞ ᱟᱠᱟᱱ ᱯᱟᱲᱦᱟᱣ ᱟᱠᱟᱱ ᱦᱚᱲ ᱢᱟ ᱵᱟᱠᱚ ᱵᱩᱡᱷᱟᱹᱜ ᱠᱟᱱ ᱜᱮᱭᱟ᱾ ᱟᱨ ᱚᱠᱚᱭ ᱫᱟᱹᱭᱛᱤ ᱠᱚ ᱛᱟᱦᱮᱸᱭᱮᱱᱟᱠᱚ, ᱩᱱᱠᱩ ᱫᱚ ᱵᱩᱡᱷᱟᱹᱣ ᱛᱩᱞᱩᱡ ᱠᱟᱛᱮ ᱨᱮᱦᱚᱸ ᱡᱮᱛᱮ ᱵᱮᱲᱮ ᱟᱹᱛᱩ ᱴᱚᱞᱟ ᱨᱮᱠᱚ ᱛᱟᱦᱮᱱ ᱠᱟᱱᱟ ᱠᱚ, ᱰᱟᱹᱱ ᱵᱷᱩᱛ ᱯᱟᱸᱡᱟ ᱠᱟᱛᱮᱫ ᱩᱱᱠᱩ ᱡᱤᱣᱤ ᱵᱟᱧᱪᱟᱣ ᱞᱟᱹᱜᱤᱫ ᱛᱮ ᱟᱠᱚᱣᱟᱜ ᱮᱴᱟᱜ ᱮᱴᱟᱜ ᱫᱷᱚᱨᱚᱢ ᱠᱚ ᱦᱟᱛᱟᱣ ᱠᱟᱛᱮ ᱠᱚ ᱪᱷᱤᱱ ᱵᱤᱱᱚᱜ ᱠᱟᱱᱟ᱾ ᱥᱟᱹᱨᱤᱜᱮ ᱵᱚᱭᱦᱟ ᱠᱚ, ᱪᱤᱱᱛᱟᱹᱭ ᱯᱮᱥᱮ, ᱟᱵᱚᱨᱮᱱ ᱵᱚᱸᱜᱟ ᱵᱩᱨᱩ ᱫᱚ ᱩᱱᱟᱹᱜ ᱫᱟᱲᱮ ᱵᱟᱹᱱᱩᱜ ᱛᱟᱠᱚᱣᱟ? ᱥᱮ ᱮᱴᱟᱜ ᱢᱟᱱᱮ ᱡᱟᱹᱛᱤ ᱢᱟᱱᱮ ᱟᱯᱱᱟᱨ ᱞᱮᱠᱷᱟᱱ ᱜᱮ ᱪᱮ ᱟᱵᱚ ᱨᱩᱣᱟᱹ ᱠᱷᱚᱱᱟᱜ ᱵᱚᱱ ᱵᱷᱟᱹᱜᱤ ᱦᱩᱭ ᱫᱟᱲᱮᱭᱟᱜᱼᱟ? ᱟᱵᱚᱨᱮᱱ ᱵᱚᱸᱜᱟ ᱵᱩᱨᱩ ᱫᱚ ᱪᱮᱫ ᱵᱟᱠᱚ ᱫᱟᱲᱮᱭᱟᱜᱼᱟ? ᱮᱴᱟᱜ ᱨᱮᱱ ᱵᱚᱸᱜᱟ ᱵᱩᱨᱩ ᱥᱮᱵᱟ ᱞᱮᱱᱟ ᱜᱮᱠᱚ ᱟᱵᱚ ᱫᱚ ᱨᱚᱠᱷᱤᱭᱟ ᱵᱚᱱ ᱧᱟᱢᱟ? ᱪᱤᱱᱛᱟᱹᱭ ᱯᱮᱥᱮ᱾ ᱚᱠᱟ ᱨᱮᱫᱚ ᱮᱴᱟᱜ ᱡᱟᱹᱛᱤ ᱛᱮᱠᱚ ᱪᱟᱞᱟᱜ ᱠᱟᱱᱟ, ᱚᱠᱚᱭ ᱫᱚ ᱮᱴᱟᱜ ᱫᱷᱚᱨᱚᱢ ᱛᱮᱠᱚ ᱪᱟᱞᱟᱜ ᱠᱟᱱᱟ᱾ ᱡᱮᱦᱮᱛᱩ ᱵᱩᱡᱷᱟᱹᱣᱟᱱ ᱦᱚᱲ ᱠᱚᱜᱮ ᱱᱚᱝᱠᱟᱱ ᱮᱴᱟᱜ ᱥᱮᱱ ᱠᱚ ᱪᱟᱞᱟᱜ ᱠᱟᱱᱟ ᱠᱚ, ᱮᱱᱠᱷᱟᱱ ᱟᱵᱚᱨᱮᱱ ᱜᱤᱫᱽᱨᱟᱹ ᱫᱚ ᱚᱠᱚᱭ ᱚᱠᱟ ᱥᱮᱱᱮ ᱪᱟᱞᱟᱜᱼᱟ? ᱚᱱᱟ ᱛᱮᱜᱮ ᱯᱟᱪᱮᱫ ᱨᱩᱨᱩ ᱮᱱᱮᱡ ᱥᱮᱨᱮᱧ ᱠᱚᱨᱮ ᱴᱟᱢᱟᱠ ᱜᱚᱜ ᱛᱩᱢᱫᱟᱜ ᱜᱚᱜ ᱨᱮ ᱮᱯᱮᱨᱦᱮᱸᱰᱮ ᱠᱷᱟᱹᱛᱤᱨ ᱛᱮᱜᱮ ᱯᱟᱞᱮ ᱰᱤᱡᱮ ᱮᱱᱮᱡ ᱛᱮᱠᱚ ᱪᱟᱞᱟᱜ ᱠᱟᱱᱟ᱾ ᱰᱤᱡᱮ ᱮᱱᱮᱡ ᱛᱮ ᱦᱚᱸ ᱠᱚ ᱪᱟᱞᱟᱣᱮᱱ ᱠᱷᱟᱱ ᱜᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱡᱚᱛᱚ ᱠᱚ ᱪᱷᱟᱹᱯᱨᱤ ᱠᱚ ᱵᱮᱱᱟᱜ ᱠᱟᱱᱟ᱾ ᱱᱚᱛᱮ ᱛᱩᱢᱫᱟᱜ ᱴᱟᱢᱟᱠ ᱨᱩ ᱦᱚᱸᱠᱚ ᱦᱤᱲᱤᱧ ᱪᱟᱵᱟ ᱤᱫᱤᱭᱮᱫᱼᱟ᱾ ᱟᱨ ᱚᱠᱚᱭ ᱚᱠᱟ ᱠᱚᱨᱮ ᱠᱚ ᱥᱮᱬᱟ ᱟᱠᱟᱱᱟ ᱠᱟᱹᱴᱤᱡ ᱠᱟᱹᱴᱤᱡ, ᱩᱱᱠᱩ ᱢᱟ ᱵᱷᱚᱲᱟ ᱛᱮᱠᱚ ᱪᱟᱞᱟᱜ ᱠᱟᱱᱟ ᱠᱚ, ᱮᱴᱟᱜ ᱪᱷᱟᱹᱛᱤᱠ ᱯᱟᱨᱟᱵᱽ ᱯᱩᱱᱟᱹᱭ ᱨᱮᱠᱚ ᱮᱱᱮᱡ ᱠᱟᱱᱟ᱾ ᱥᱟᱹᱨᱤᱜᱮ ᱱᱚᱣᱟ ᱠᱟᱛᱷᱟ ᱠᱚ ᱩᱭᱦᱟᱹᱨ ᱞᱮᱠᱷᱟᱱ ᱟᱹᱰᱤ ᱨᱮ ᱢᱚᱱᱮ ᱡᱤᱣᱤ ᱨᱮ ᱞᱚᱜᱼᱟ᱾ ᱢᱟᱥᱮ ᱵᱚᱭᱦᱟ ᱠᱚ, ᱟᱯᱮ ᱪᱤᱱᱛᱟᱹᱭ ᱛᱟᱵᱚᱱ ᱯᱮ, ᱚᱠᱚᱭ ᱫᱚ ᱚᱠᱟ ᱨᱮᱵᱚᱱ ᱪᱟᱞᱟᱜᱼᱟ, ᱪᱮᱫ ᱵᱚᱱ ᱪᱤᱠᱟᱹᱭᱟ? ᱥᱮ ᱱᱚᱝᱠᱟ ᱜᱮᱵᱚᱱ ᱛᱟᱦᱮᱱᱟ᱾ ᱵᱟᱵᱚᱱ ᱞᱟᱹᱲᱦᱟᱹᱭ ᱛᱮᱦᱚᱸ ᱜᱮ ᱟᱵᱚ ᱪᱷᱟᱹᱛᱤᱠ ᱴᱷᱮᱱ ᱵᱚᱱ ᱚᱛᱟ ᱦᱚᱪᱚᱜ ᱠᱟᱱᱟ, ᱵᱟᱝ ᱨᱮᱡ ᱦᱚᱪᱚᱜ ᱠᱟᱱᱟ ᱵᱚᱱ᱾ ᱟᱨ ᱡᱩᱫᱤ ᱟᱹᱭᱩᱨᱤᱭᱟᱹ ᱦᱚᱲ ᱠᱚᱜᱮ ᱱᱚᱝᱠᱟ ᱠᱚ ᱪᱷᱤᱛᱤ ᱵᱤᱛᱤ ᱠᱚᱜᱼᱟ, ᱮᱱᱠᱷᱟᱱ ᱟᱵᱚ ᱚᱠᱚᱭ ᱵᱚᱱ ᱯᱟᱸᱡᱟᱭᱮᱭᱟ? ᱢᱟᱥᱮ ᱛᱚᱵᱮ ᱵᱚᱭᱦᱟ ᱠᱚ, ᱡᱷᱚᱛᱚ ᱦᱚᱲ ᱛᱮᱵᱚᱱ ᱱᱮᱦᱚᱨᱚᱜᱼᱟ, ᱮ ᱢᱟᱨᱟᱝ ᱵᱩᱨᱩ, ᱟᱞᱮ ᱫᱚ ᱚᱠᱟ ᱰᱟᱦᱟᱨ ᱛᱮᱞᱮ ᱪᱟᱞᱟᱜᱼᱟ? ᱛᱚᱵᱮ ᱡᱷᱚᱛᱚ ᱦᱚᱲ ᱜᱮᱵᱚᱱ ᱩᱭᱦᱟᱹᱨ ᱢᱟ, ᱢᱟᱨᱟᱝ ᱵᱩᱨᱩ ᱚᱠᱟ ᱰᱟᱦᱟᱨ ᱛᱮ ᱤᱫᱤ ᱟᱠᱟᱫ ᱵᱚᱱᱟᱭ, ᱚᱱᱟ ᱰᱟᱦᱟᱨ ᱛᱮᱜᱮ ᱛᱟᱲᱟᱢ ᱠᱟᱛᱮᱫ ᱡᱷᱚᱛᱚ ᱦᱚᱲ ᱵᱚᱱ ᱨᱩᱣᱟᱹᱲ ᱦᱤᱡᱩᱜ ᱢᱟ ᱡᱮᱢᱛᱤ᱾ ᱛᱚ ᱱᱤᱱᱟᱹᱜ ᱜᱮ ᱟᱹᱞᱤᱧᱟᱜ ᱠᱟᱛᱷᱟ ᱛᱟᱦᱮᱸ ᱠᱟᱱᱟ᱾ ᱱᱚᱣᱟ ᱠᱟᱛᱷᱟ ᱠᱚ ᱩᱭᱦᱟᱹᱨ ᱠᱟᱛᱮᱫ ᱠᱚᱢᱮᱱᱴ ᱛᱮ ᱞᱟᱹᱭ ᱫᱟᱨᱟᱭ ᱛᱟᱵᱚᱱ ᱯᱮ, ᱟᱨ ᱞᱟᱭᱤᱠ ᱯᱮ, ᱥᱮᱭᱟᱨ ᱯᱮ᱾ ᱛᱚᱵᱮ ᱟᱨ ᱚᱠᱟ ᱞᱮᱠᱟᱱᱟᱜ ᱩᱭᱦᱟᱹᱨ ᱦᱩᱫᱤᱥ ᱠᱚ ᱛᱟᱦᱮᱱᱟ, ᱱᱚᱣᱟ ᱵᱮᱥᱟᱜ ᱥᱮ ᱵᱟᱹᱲᱤᱡᱟᱜ ᱠᱟᱛᱷᱟ ᱞᱤᱧ ᱞᱟᱹᱭ ᱥᱚᱫᱚᱨ ᱠᱮᱜᱼᱟ, ᱚᱱᱟ ᱠᱚᱫᱚ ᱟᱯᱮ ᱜᱮ ᱞᱟᱹᱭ ᱥᱚᱫᱚᱨ ᱛᱟᱵᱚᱱ ᱯᱮ᱾ ᱢᱟ ᱛᱚᱵᱮ ᱠᱷᱟᱱ ᱢᱩᱪᱟᱹᱫ ᱵᱮᱲᱟ ᱨᱮ ᱦᱤᱨᱞᱟᱹ ᱢᱟᱨᱟᱝ ᱵᱩᱨᱩ, ᱡᱟᱭ ᱡᱤᱛ ᱡᱟᱦᱮᱨ ᱟᱭᱳ᱾ ᱢᱟ ᱛᱚᱵᱮ ᱠᱷᱟᱱ ᱜᱚᱰ ᱡᱚᱦᱟᱨ᱾